ᱥᱟᱱᱟᱢ ᱠᱚᱜᱮ ᱥᱟᱹᱜᱩᱱ ᱥᱮᱛᱟᱜ᱾ ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧᱟᱜ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧ ᱫᱚ ᱵᱟᱹᱧ ᱫᱮᱠᱷᱟᱣ ᱫᱟᱲᱮᱭᱟᱫ ᱯᱮᱭᱟ, ᱱᱚᱛᱮ ᱨᱮ ᱫᱟᱹᱭᱮ ᱥᱟᱢᱴᱟᱣᱮᱫᱼᱟ᱾ ᱧᱮᱞ ᱫᱟᱲᱮᱭᱟᱭ ᱠᱟᱱ ᱜᱮᱭᱟ ᱵᱚ, ᱡᱚᱛᱚ ᱦᱚᱲ ᱜᱮᱞᱮ ᱥᱟᱢᱴᱟᱣᱮᱫ ᱛᱟᱦᱮᱱ, ᱢᱟᱱᱮ ᱚᱠᱚᱭᱮ ᱵᱷᱤᱰᱤᱭᱳ ᱞᱮᱭᱟ? ᱡᱚᱛᱚ ᱦᱚᱲᱞᱮ ᱠᱟᱹᱢᱤ ᱨᱮᱞᱮ ᱪᱷᱩᱴᱟᱹᱣ ᱠᱟᱱᱟ, ᱮᱱᱠᱷᱟᱱ ᱫᱚ ᱵᱟᱞᱮ ᱵᱷᱤᱰᱤᱭᱳ ᱫᱟᱲᱮᱭᱟᱫᱼᱟ᱾ ᱟᱨ ᱵᱟᱹᱵᱩ ᱟᱡ ᱵᱟᱵᱟ ᱥᱠᱩᱞᱮ ᱪᱟᱞᱟᱣᱮᱱᱟ, ᱮᱱᱠᱷᱟᱱ ᱵᱷᱤᱰᱤᱭᱳ ᱵᱟᱹᱧ ᱟᱹᱜᱩ ᱫᱟᱲᱮᱭᱟᱫᱼᱟ, ᱥᱟᱢᱴᱟᱣ ᱵᱷᱤᱰᱤᱭᱳ᱾ ᱦᱟᱱᱛᱮ ᱨᱮ ᱧᱟᱛᱟᱧ ᱮᱨᱟ ᱯᱚᱱᱤᱯᱚᱨᱤᱵᱟ ᱠᱚᱭ ᱜᱮᱫᱮᱜᱼᱟ, ᱟᱨ ᱱᱚᱛᱮ ᱨᱮ ᱫᱟᱹᱭ ᱪᱩᱠᱛᱤ ᱛᱟᱞᱮ ᱱᱟᱦᱟᱜ ᱮ ᱥᱟᱢᱴᱟᱣᱮᱜᱼᱟ᱾ ᱟᱨ ᱪᱮᱫ ᱤᱧ ᱢᱮᱱᱟ, ᱱᱚᱣᱟ ᱠᱚ ᱠᱟᱹᱢᱤ ᱦᱩᱭ ᱵᱟᱲᱟᱜ ᱠᱟᱱᱟ᱾ ᱟᱨ ᱱᱤᱛᱚᱜ ᱢᱟ ᱵᱷᱟᱸᱰᱟᱱ ᱠᱚ ᱱᱮᱰᱟ ᱦᱩᱭᱮᱱᱟ ᱱᱟᱦᱟᱜ, ᱢᱮ 19 ᱨᱮ ᱱᱟᱦᱟᱜ ᱞᱮ ᱵᱷᱟᱸᱰᱟᱱᱚᱜᱼᱟ᱾ ᱮᱱᱠᱷᱟᱱ ᱫᱚ ᱚᱱᱟᱛᱮ ᱱᱚᱣᱟ ᱠᱚ ᱛᱮᱭᱟᱨ ᱵᱟᱲᱟ ᱦᱩᱭᱩᱜ ᱠᱟᱱᱟ᱾ ᱟᱨ ᱥᱚᱢᱚᱭ ᱢᱮᱱᱟᱜ ᱛᱮ ᱯᱟᱛᱲᱟ ᱠᱚᱞᱮ ᱛᱮᱭᱟᱨᱮᱫ ᱜᱮᱭᱟ᱾ ᱪᱚᱞᱚ ᱛᱚᱵᱮ ᱚᱱᱟ ᱰᱮᱢᱵᱟᱜ ᱠᱚᱜᱮ ᱵᱚᱱ ᱧᱮᱞᱟ, ᱪᱮᱫ ᱞᱮᱠᱟ ᱞᱮ ᱰᱮᱢᱵᱟᱜ ᱟᱠᱟᱜᱼᱟ ᱴᱟᱢᱵᱟᱨ ᱴᱩᱢᱵᱩᱨ᱾ ᱟᱨ ᱰᱮᱢᱵᱟᱜ ᱚᱱᱠᱟ ᱥᱮᱬᱟ ᱵᱟᱭ ᱰᱮᱢᱵᱟᱜ ᱵᱟᱝ ᱦᱩᱭ ᱫᱟᱲᱮᱭᱟᱜ ᱠᱟᱱᱟ, ᱪᱮᱫᱟᱜ ᱥᱮ ᱥᱤᱥᱤᱨ ᱱᱮᱛᱟᱨ ᱵᱟᱭ ᱧᱩᱨᱤᱜᱼᱟ, ᱮᱱᱠᱷᱟᱱ ᱫᱚ ᱵᱟᱭ ᱱᱚᱨᱚᱢᱚᱜ ᱠᱟᱱᱟ᱾ ᱮᱱᱠᱷᱟᱱ ᱫᱟᱜ ᱜᱮᱞᱮ ᱛᱤᱨᱯᱤ ᱵᱟᱲᱟ ᱠᱟᱛᱮᱫ ᱡᱟᱦᱟᱸ ᱛᱤᱱᱟᱹᱜ ᱜᱮ ᱱᱚᱨᱚᱢ ᱟᱠᱟᱱᱟ ᱯᱟᱛᱲᱟ ᱠᱚ, ᱚᱱᱟ ᱠᱚᱜᱮᱞᱮ ᱰᱮᱢᱵᱟᱜ ᱠᱟᱫᱟ᱾ ᱚᱱᱟ ᱠᱚᱜᱮ ᱵᱚᱱ ᱧᱮᱞᱟ ᱪᱮᱫ ᱞᱮᱠᱟ ᱞᱮ ᱰᱮᱢᱵᱟᱜ ᱟᱠᱟᱜᱼᱟ᱾ ᱪᱚᱞᱚ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱡᱟᱹᱥᱛᱤ ᱥᱮᱬᱟ ᱥᱮᱬᱟ ᱫᱚ ᱱᱟᱦᱟᱜ ᱵᱟᱞᱮ ᱰᱮᱢᱵᱟᱜ ᱟᱠᱟᱫ ᱛᱟᱵᱚᱱᱟ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱵᱚ, ᱱᱚᱜᱼᱚ ᱱᱚᱣᱟ ᱠᱷᱟᱹᱧᱪᱤ ᱠᱚᱨᱮ ᱞᱮ ᱫᱚᱦᱚ ᱟᱠᱟᱫᱼᱟ᱾ ᱠᱷᱟᱹᱧᱪᱤ ᱨᱮ ᱢᱚᱴᱷᱮ ᱜᱮ ᱵᱟᱭ ᱜᱟᱱᱚᱜ ᱠᱟᱱᱟ, ᱱᱚᱨᱚᱢ ᱜᱮ ᱵᱟᱭ ᱱᱚᱨᱚᱢᱚᱜ ᱠᱟᱱᱟ᱾ ᱱᱚᱜᱼᱚ ᱱᱚᱝᱠᱟ ᱞᱮ ᱰᱮᱢᱵᱟᱜ ᱟᱠᱟᱫ ᱛᱟᱵᱚᱱᱟ ᱱᱟᱦᱟᱜ, ᱧᱮᱞ ᱫᱟᱲᱮᱭᱟᱜ ᱠᱟᱱ ᱜᱮᱭᱟ ᱵᱚ᱾ ᱢᱟᱱᱮ ᱯᱟᱛᱲᱟ ᱥᱟᱢᱴᱟᱣ ᱛᱟᱦᱮᱱ ᱢᱟ, ᱚᱱᱟ ᱠᱷᱟᱹᱛᱤᱨ ᱱᱤᱝᱠᱟᱹ ᱴᱟᱢᱵᱟᱨ ᱴᱩᱢᱵᱩᱨ ᱞᱮ ᱥᱟᱢᱴᱟᱣ ᱠᱮᱜᱼᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚ, ᱡᱟᱦᱟᱸ ᱯᱟᱛᱲᱟ ᱛᱟᱵᱚ ᱥᱟᱢᱴᱟᱣ ᱨᱮ ᱛᱟᱦᱮᱱ ᱢᱟ, ᱚᱱᱟ ᱠᱷᱟᱹᱛᱤᱨ ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ᱾ ᱱᱤᱛᱚᱜ ᱫᱚ ᱫᱟᱹᱭ ᱱᱚᱜᱼᱚ ᱱᱚᱰᱮ ᱪᱩᱠᱛᱤ ᱛᱟᱵᱚᱭ ᱛᱚᱞᱮᱜᱼᱟ᱾ ᱡᱟᱹᱥᱛᱤ ᱵᱟᱭ ᱰᱷᱮᱨ ᱰᱷᱮᱨ ᱵᱟᱭ ᱪᱩᱠᱛᱤ ᱠᱚ ᱵᱟᱭ ᱛᱚᱞᱚᱜ ᱠᱟᱱᱟ, ᱚᱱᱟ ᱥᱤᱥᱤᱨ ᱵᱟᱝᱛᱮ᱾ ᱚᱱᱟᱛᱮ ᱠᱚᱢ ᱠᱚᱢ ᱞᱮ ᱛᱚᱞ ᱠᱟᱜ ᱠᱟᱱᱟ, ᱢᱟᱱᱮ ᱥᱟᱢᱴᱟᱜ ᱢᱟ, ᱜᱚᱴᱟ ᱯᱟᱥᱱᱟᱜ ᱢᱟ ᱵᱟᱝᱠᱷᱟᱱ, ᱚᱱᱟ ᱠᱷᱟᱹᱛᱤᱨ᱾ ᱪᱚᱞᱚ ᱛᱚᱵᱮ, ᱪᱮᱫ ᱠᱚ ᱱᱟᱦᱟᱜ ᱞᱮ ᱪᱤᱠᱟᱹᱭᱟ ᱫᱤᱱ ᱥᱟᱨᱟ, ᱚᱱᱟ ᱠᱚᱧ ᱫᱮᱠᱷᱟᱣ ᱟᱯᱮᱭᱟ ᱱᱟᱦᱟᱜ ᱛᱟᱵᱚ᱾ ᱟᱨ ᱱᱚᱛᱮ ᱨᱮ ᱯᱟᱛᱲᱟ ᱠᱟᱛᱮ ᱫᱚᱦᱚ ᱡᱟᱣᱨᱟ ᱟᱠᱟᱫ ᱞᱮ ᱱᱚᱜᱼᱚᱭ ᱛᱟᱨᱟᱝ᱾ ᱱᱚᱣᱟ ᱫᱚ ᱦᱚᱞᱟ ᱟᱹᱜᱩ ᱥᱟᱠᱟᱢ ᱠᱟᱱᱟ ᱱᱟᱦᱟᱜ ᱛᱟᱵᱚ᱾ ᱛᱟᱨᱟᱥᱤᱧ ᱵᱮᱲᱟ ᱦᱟᱸᱜ ᱡᱟᱦᱟᱸ ᱟᱹᱜᱩ, ᱛᱟᱨᱟᱥᱤᱧ ᱵᱮᱲᱟ ᱦᱟᱸᱜ ᱫᱚ ᱵᱟᱝᱟ, ᱥᱮᱛᱟᱜ ᱵᱮᱲᱟ ᱦᱟᱸᱜ ᱥᱟᱠᱟᱢ ᱟᱹᱜᱩ ᱞᱮᱱᱟ, ᱚᱱᱟ ᱥᱟᱠᱟᱢ ᱨᱮᱭᱟᱜ ᱯᱟᱛᱲᱟ ᱠᱟᱱᱟ ᱱᱟᱦᱟᱜ ᱱᱚᱣᱟ ᱫᱚ ᱛᱟᱵᱚ᱾ ᱟᱨ ᱱᱚᱜᱼᱚᱭ ᱱᱚᱝᱠᱟ ᱞᱮ ᱫᱚᱦᱚ ᱠᱟᱜᱼᱟ ᱪᱩᱠᱛᱤ ᱠᱚ ᱦᱟᱱᱮ ᱰᱷᱩᱞᱟᱹ ᱥᱮᱫ ᱠᱚᱨᱮ᱾ ᱟᱨ ᱡᱟᱭᱜᱟ ᱛᱟᱞᱮ ᱥᱚᱴ ᱜᱮᱭᱟ, ᱮᱱᱠᱷᱟᱱ ᱫᱚ ᱱᱚᱣᱟ ᱠᱚᱨᱮ ᱜᱮᱞᱮ ᱫᱚᱦᱚᱭᱮᱫ ᱛᱟᱵᱚᱣᱟ, ᱚᱱᱟ ᱠᱟᱪᱟ ᱠᱩᱪᱟᱹ᱾ ᱧᱮᱞ ᱫᱟᱲᱮᱭᱟᱜ ᱠᱟᱱ ᱜᱮᱭᱟ ᱵᱚ᱾ ᱟᱨ ᱱᱚᱣᱟ ᱵᱚᱨᱟ ᱨᱮ ᱛᱟᱵᱚᱱ ᱦᱟᱸᱜ ᱛᱟᱨᱟᱥᱤᱧ ᱵᱮᱲᱟ ᱦᱟᱸᱜ ᱥᱟᱠᱟᱢ ᱟᱹᱜᱩ ᱟᱠᱟᱱᱟ᱾ ᱱᱚᱜᱼᱚᱭ ᱛᱟᱵᱚ ᱱᱚᱰᱮ ᱵᱚᱨᱟ ᱨᱮ ᱥᱟᱠᱟᱢ᱾ ᱱᱮᱜᱼᱮ ᱱᱤᱱᱟᱹᱜ ᱥᱤᱨᱢᱤᱴ ᱵᱚᱨᱟ ᱛᱮ ᱢᱤᱫ ᱵᱚᱨᱟ ᱟᱹᱜᱩ ᱞᱮᱱᱟ ᱵᱟᱪᱮᱴᱤ? ᱠᱚᱢ ᱫᱷᱟᱨᱟᱢ ᱟᱹᱜᱩ ᱞᱮ? ᱵᱟᱭ ᱯᱮᱨᱮᱡ ᱞᱮᱱᱟ ᱛᱟᱵᱚᱱ ᱦᱟᱸᱜ᱾ ᱢᱟᱱᱮ ᱛᱟᱨᱟᱥᱤᱧ ᱵᱮᱲᱟ ᱞᱮ ᱪᱟᱞᱟᱜ, ᱛᱟᱨᱟᱥᱤᱧ ᱵᱮᱲᱟ ᱤᱧ ᱫᱚ ᱵᱟᱹᱧ ᱪᱟᱞᱟᱣ ᱠᱟᱱᱟ, ᱧᱮᱛᱮᱧ ᱮᱨᱟ ᱱᱟᱦᱟᱜ ᱛᱟᱵᱚ ᱪᱟᱞᱟᱣ ᱞᱮᱱ ᱛᱟᱦᱮᱸᱫ᱾ ᱥᱤᱨᱢᱤᱴ ᱵᱚᱨᱟ ᱛᱮ ᱟᱹᱜᱩ ᱠᱟᱜᱼᱟᱭ ᱱᱟᱦᱟᱜ ᱛᱟᱵᱚ᱾ ᱱᱚᱛᱮ ᱨᱮᱯᱮ ᱧᱮᱞ ᱫᱟᱲᱮᱭᱟᱭ ᱠᱟᱱᱟ ᱢᱚᱴᱩ ᱵᱟᱹᱵᱩ, ᱧᱮᱞ ᱫᱟᱲᱮᱭᱟᱭ ᱠᱟᱱ ᱜᱮᱭᱟ ᱵᱚ᱾ ᱟᱹᱰᱤ ᱠᱩᱥᱤᱜᱼᱟᱭ ᱵᱷᱤᱰᱤᱭᱳ ᱵᱮᱱᱟᱣ ᱫᱚ, ᱵᱟᱪᱮ? ᱵᱟ? ᱱᱚᱜᱼᱚ ᱱᱚᱝᱠᱟ ᱧᱮᱞ ᱫᱟᱲᱮᱭᱟᱭ ᱠᱟᱱ ᱜᱮᱭᱟ ᱵᱚ᱾ ᱵᱨᱮᱱ ᱛᱟᱭ ᱠᱟᱹᱡ ᱵᱟᱭ ᱠᱟᱹᱢᱤᱭᱟ᱾ ᱟᱨ ᱪᱮᱫ ᱵᱚ ᱢᱮᱱᱟ ᱪᱟᱸᱫᱚ ᱵᱚᱸᱜᱟ ᱠᱟᱛᱷᱟ᱾ ᱟᱯᱮ ᱥᱮᱫ ᱨᱮ ᱡᱩᱫᱤ ᱠᱚ ᱨᱟᱱ ᱠᱚᱠᱚ ᱵᱟᱰᱟᱭᱟ, ᱠᱚᱢᱮᱱᱴ ᱢᱟᱫᱽᱫᱷᱚᱢ ᱛᱮ ᱱᱟᱦᱟᱜ ᱞᱟᱹᱭ ᱟᱞᱮ ᱯᱮ, ᱠᱚ ᱨᱟᱱ ᱵᱟᱲᱟᱭᱮᱫ ᱠᱚ ᱠᱷᱟᱱ᱾ ᱱᱚᱜᱼᱚᱭ ᱛᱚᱨᱟ ᱯᱮ ᱧᱮᱞ ᱫᱟᱲᱮᱭᱟᱭ ᱠᱟᱱᱟ᱾ ᱵᱟᱪᱮ ᱵᱟᱹᱵᱩ? ᱵᱟᱪᱮ ᱢᱚᱴᱩ? ᱪᱮᱫ ᱦᱚᱸ ᱛᱟᱞᱮ ᱵᱟᱭ ᱴᱷᱤᱠᱟᱹᱭᱮᱫᱼᱟ᱾ ᱞᱟᱸᱫᱟᱭᱮᱫᱼᱟᱭ, ᱧᱮᱞ ᱫᱟᱲᱮᱭᱟᱭ ᱠᱟᱱ ᱜᱮᱭᱟ ᱵᱚ ᱢᱚᱴᱩ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱯᱩᱨᱟᱹ ᱨᱚᱬᱚ ᱡᱷᱚᱬᱚ ᱛᱟᱞᱮ ᱢᱮᱱᱟᱜᱼᱟ, ᱠᱟᱹᱢᱤ ᱠᱚ ᱟᱹᱣᱨᱤ ᱞᱮ ᱠᱟᱹᱢᱤᱭᱟ᱾ ᱟᱨ ᱱᱚᱛᱮ ᱨᱮᱢᱟ ᱱᱟᱦᱟᱜ ᱱᱚᱜᱼᱚ ᱱᱚᱣᱟ ᱞᱮ ᱠᱟᱨᱵᱟᱨ ᱠᱟᱱ ᱛᱟᱦᱮᱱ, ᱮᱱᱠᱷᱟᱱ ᱚᱱᱟᱛᱮ ᱛᱮᱦᱮᱧ ᱫᱚ ᱪᱮᱫ ᱦᱚᱸ ᱵᱟᱞᱮ ᱠᱟᱹᱢᱤ ᱠᱟᱜᱼᱟ, ᱫᱟᱠᱟ ᱩᱛᱩ ᱜᱮ ᱱᱟᱦᱟᱜ, ᱫᱟᱠᱟ ᱛᱟᱞᱮ ᱤᱥᱤᱱ ᱟᱠᱟᱱᱟ᱾ ᱟᱨ ᱱᱚᱛᱮ ᱨᱮ ᱢᱚᱴᱩ ᱟᱭᱳ ᱯᱮ ᱧᱮᱞ ᱫᱟᱲᱮᱭᱟᱭ ᱠᱟᱱ ᱜᱮᱭᱟ, ᱦᱮᱸ, ᱠᱩᱵᱤ ᱟᱲᱟᱜ ᱮ ᱜᱮᱫᱮᱜᱼᱟ, ᱠᱩᱵᱤ ᱟᱲᱟᱜ᱾ ᱟᱨ ᱵᱟᱹᱵᱩ ᱫᱚ ᱟᱹᱰᱤ ᱡᱳᱨ ᱜᱮ ᱠᱩᱥᱤᱭᱟᱜᱼᱟᱭ ᱵᱷᱤᱰᱤᱭᱳ ᱠᱚᱫᱚ, ᱵᱷᱤᱰᱤᱭᱳ ᱨᱮ ᱵᱷᱤᱰᱤᱭᱳ ᱛᱮ ᱦᱤᱡᱩᱜ, ᱥᱟᱢᱱᱟ ᱛᱮ ᱱᱟᱜ, ᱵᱷᱤᱰᱤᱭᱳ ᱥᱟᱢᱱᱟ ᱛᱮ ᱦᱤᱡᱩᱜ᱾ ᱟᱹᱰᱤ ᱠᱩᱥᱤᱜᱼᱟᱭ ᱠᱷᱩᱵ ᱡᱳᱨ ᱜᱮ᱾ ᱛᱟᱵᱚ ᱱᱩᱭ ᱧᱮᱞ ᱫᱟᱲᱮᱭᱟᱭ ᱠᱟᱱ ᱜᱮ ᱪᱮᱫ ᱞᱮᱠᱟᱭ ᱩᱭᱩᱝᱮᱜᱼᱟ᱾ ᱟᱨ ᱦᱚᱯᱚᱱ ᱵᱟᱹᱵᱩ ᱫᱚ ᱮᱱᱮᱡ ᱡᱚᱝ ᱨᱮ ᱵᱮᱥᱛᱚ ᱟᱠᱟᱱ ᱛᱟᱵᱚᱣᱟ ᱱᱟᱦᱟᱜ᱾ ᱱᱚᱜᱼᱚ ᱱᱚᱝᱠᱟ᱾ ᱡᱟᱦᱟᱸᱧ ᱞᱟᱹᱭ ᱟᱯᱮ ᱠᱟᱱ ᱛᱟᱦᱮᱱ ᱴᱟᱢᱵᱟᱨ ᱴᱩᱢᱵᱩᱨ, ᱚᱱᱟ ᱠᱚ ᱛᱟᱵᱚ ᱱᱚᱜᱼᱚ ᱱᱚᱝᱠᱟ ᱞᱮ ᱟᱠᱟ ᱟᱠᱟᱜᱼᱟ᱾ ᱠᱟᱴ ᱮᱢ ᱠᱟᱛᱮᱫ ᱫᱟᱲᱮᱭᱟᱜ ᱠᱟᱱ ᱜᱮᱭᱟ ᱵᱚ᱾ ᱱᱚᱛᱮ ᱨᱮ ᱵᱮᱜᱽ ᱟᱠᱟ ᱟᱠᱟᱱᱟ᱾ ᱱᱚᱜᱼᱚ ᱱᱚᱝᱠᱟ ᱱᱚᱰᱮ ᱛᱷᱟᱨ ᱠᱮ ᱛᱷᱟᱨ ᱞᱮ ᱟᱠᱟ ᱡᱟᱣᱨᱟ ᱟᱠᱟᱜᱼᱟ᱾ ᱫᱟᱲᱮᱭᱟᱜ ᱠᱟᱱ ᱜᱮᱭᱟ ᱵᱚ᱾ ᱱᱚᱜᱼᱚ ᱱᱚᱝᱠᱟ ᱞᱮ ᱟᱠᱟ ᱟᱠᱟᱜᱼᱟ᱾ ᱥᱟᱢᱴᱟᱣ ᱟᱠᱟᱱᱟ, ᱟᱠᱟ ᱫᱚᱦᱚ ᱟᱠᱟᱱᱟ᱾ ᱛᱟᱵᱚ ᱵᱷᱟᱸᱰᱟᱱ ᱨᱮ ᱱᱟᱦᱟᱜ ᱚᱰᱚᱠᱚᱜᱼᱟ᱾ ᱟᱨ ᱪᱮᱫ ᱞᱮᱠᱟ ᱱᱚᱝᱠᱟ ᱜᱮ ᱰᱮᱢᱵᱟᱜ ᱠᱟᱛᱮ ᱢᱟᱠᱚ ᱟᱠᱟᱭᱟ, ᱟᱯᱮ ᱥᱮᱫ ᱪᱮᱫ ᱞᱮᱠᱟ ᱠᱚ ᱫᱚᱦᱚᱭᱟ ᱯᱟᱛᱲᱟ ᱯᱷᱩᱲᱩᱜ ᱠᱚ, ᱚᱱᱟ ᱠᱚᱜᱮ ᱱᱟᱦᱟᱜ ᱠᱚᱢᱮᱱᱴ ᱠᱟᱛᱮ ᱞᱟᱹᱭ ᱯᱮ᱾ ᱟᱨ ᱵᱷᱤᱰᱤᱭᱳ ᱡᱩᱫᱤ ᱱᱟᱦᱟᱜ ᱵᱚ ᱠᱩᱥᱤᱭᱟᱜᱼᱟ, ᱮᱱᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱠᱚᱫᱚ ᱟᱞᱚ ᱵᱚ ᱦᱤᱲᱤᱧ ᱢᱟ᱾ ᱟᱨ ᱪᱮᱱᱮᱞ ᱨᱮᱵᱚ ᱱᱟᱣᱟ ᱜᱮ ᱠᱷᱟᱱ ᱥᱟᱵᱥᱠᱨᱟᱭᱤᱵ ᱠᱟᱜ ᱢᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾